ᱱᱚᱨᱚᱥᱤᱝ ᱯᱨᱚᱥᱟᱫᱽ ᱵᱷᱟᱫᱩᱲᱤ, ᱱᱩᱭ ᱞᱟᱹᱭ ᱦᱚᱪᱚ ᱟᱠᱟᱫᱟᱭ ᱡᱮ ᱥᱚᱨᱚᱥᱚᱛᱤ ᱟᱡ ᱵᱟᱵᱟ ᱫᱚ ᱵᱨᱚᱦᱢᱟ ᱠᱟᱱᱟᱭ ᱟᱨ ᱥᱚᱨᱚᱥᱚᱛᱤ ᱟᱡ ᱡᱟᱶᱟᱭ ᱦᱚᱸ ᱵᱨᱚᱦᱢᱟ ᱠᱟᱱᱟᱭ᱾ ᱞᱟᱹᱭ ᱞᱮᱠᱷᱟᱱ ᱥᱚᱨᱚᱥᱚᱛᱤ ᱫᱚ ᱟᱡ ᱵᱟᱵᱟ ᱴᱷᱮᱱ ᱜᱮ ᱡᱟᱶᱟᱭ ᱟᱠᱟᱱᱟᱭ᱾ ᱱᱤᱝᱠᱟᱱᱟᱜ ᱠᱟᱛᱷᱟ ᱱᱚᱣᱟ ᱵᱷᱤᱰᱤᱭᱳ ᱛᱟᱞᱟᱨᱮ ᱡᱟᱦᱟᱸ ᱞᱮᱠᱟ ᱵᱟᱲᱟᱭᱮᱱᱟ᱾ ᱦᱩᱭᱩᱜ ᱠᱟᱱᱟ ᱟᱨᱴᱤᱠᱮᱞ 28 ᱨᱮ ᱱᱚᱰᱮ ᱠᱚ ᱞᱟᱹᱭ ᱦᱚᱪᱚ ᱟᱠᱟᱫᱟ ᱡᱮ ᱥᱤᱠᱠᱷᱟ ᱯᱨᱚᱛᱤᱥᱴᱷᱟᱱ ᱚᱯᱷᱤᱥ ᱟᱨ ᱵᱟᱝ ᱡᱟᱦᱟᱸ ᱫᱚ ᱦᱩᱭᱩᱜ ᱠᱟᱱᱟ ᱡᱷᱚᱛᱚ ᱫᱷᱚᱨᱢᱚ ᱦᱚᱲ ᱠᱚᱣᱟᱜ ᱠᱟᱱᱟ, ᱟᱨ ᱚᱱᱟ ᱞᱮᱠᱟᱛᱮ ᱚᱱᱟ ᱠᱚ ᱡᱟᱭᱜᱟ ᱨᱮᱫᱚ ᱥᱚᱨᱚᱥᱚᱛᱤ ᱯᱩᱡᱟᱹ ᱫᱚ ᱵᱟᱝ ᱜᱟᱱᱚᱜᱼᱟ᱾ ᱥᱚᱨᱚᱥᱚᱛᱤ ᱯᱩᱡᱟᱹ ᱞᱮᱠᱷᱟᱱ ᱥᱟᱹᱨᱤ ᱠᱤ ᱜᱮᱭᱟᱱ ᱧᱟᱢᱚᱜᱼᱟ? ᱥᱟᱹᱨᱤ ᱠᱤ ᱵᱤᱨᱫᱟᱹ ᱧᱟᱢᱚᱜᱼᱟ? ᱛᱩᱲᱩᱠ ᱠᱚ ᱛᱮᱦᱮᱧ ᱱᱩᱠᱩ ᱟᱠᱚᱣᱟᱜ ᱥᱮ ᱟᱠᱚᱨᱮᱱ ᱵᱚᱸᱜᱟ ᱵᱩᱨᱩ ᱪᱷᱟᱲᱟ ᱮᱴᱟᱜ ᱵᱚᱸᱜᱟ ᱵᱩᱨᱩ ᱱᱩᱠᱩ ᱫᱚ ᱵᱟᱠᱚ ᱯᱟᱹᱛᱭᱟᱹᱣ ᱟᱠᱚᱣᱟ᱾ ᱛᱟᱦᱞᱮ ᱱᱩᱠᱩ ᱫᱚ ᱛᱮᱦᱮᱧ ᱥᱚᱨᱚᱥᱚᱛᱤ ᱵᱚᱸᱜᱟ ᱵᱩᱨᱩ ᱵᱟᱝ ᱠᱚ ᱠᱚᱨᱟᱣ ᱮᱫᱟ, ᱛᱟᱦᱞᱮ ᱠᱤ ᱛᱮᱦᱮᱧ ᱩᱱᱠᱩ ᱵᱤᱨᱫᱟᱹ ᱵᱟᱠᱚ ᱧᱟᱢ ᱮᱫᱟ? ᱠᱷᱨᱤᱥᱴᱟᱱ ᱠᱚ ᱦᱚᱸ ᱛᱮᱦᱮᱧ ᱵᱚᱸᱜᱟ ᱵᱩᱨᱩ ᱵᱟᱠᱚ ᱠᱚᱨᱟᱣ ᱮᱫᱟ ᱠᱚ᱾ ᱢᱮᱱᱮᱠ ᱟᱠᱚ ᱡᱟᱦᱟᱸ ᱡᱤᱥᱩ ᱢᱟᱹᱥᱤ ᱢᱮᱱᱟᱭ ᱛᱟᱠᱚᱣᱟ, ᱱᱩᱠᱩ ᱡᱤᱥᱩ ᱢᱟᱹᱥᱤ ᱪᱷᱟᱲᱟ